ᱡᱚᱦᱟᱨ ᱜᱮ ᱜᱟᱛᱮ ᱠᱚ᱾ ᱡᱚᱠᱷᱚᱱ ᱢᱤᱰᱤᱞ ᱥᱠᱩᱞ ᱨᱮᱧ ᱯᱟᱲᱦᱟᱜ ᱠᱟᱱ ᱛᱟᱦᱮᱱᱟ, ᱩᱱ ᱡᱚᱠᱷᱚᱱ ᱦᱳᱥᱴᱮᱞ ᱨᱮᱧ ᱛᱟᱦᱮᱱᱚᱜ ᱠᱟᱱ ᱛᱟᱦᱮᱱᱟ᱾ ᱟᱫᱚ ᱚᱸᱰᱮ ᱢᱤᱫᱴᱮᱱ ᱱᱤᱭᱚᱢ ᱠᱚ ᱵᱮᱱᱟᱣ ᱠᱮᱫᱟ ᱢᱟᱥᱴᱟᱨ ᱠᱚ ᱦᱚᱛᱮᱛᱮ, ᱡᱮ ᱦᱳᱥᱴᱮᱞ ᱨᱮᱫᱚ ᱚᱠᱚᱭ ᱦᱚᱸ ᱥᱟᱱᱛᱷᱟᱞᱤ ᱛᱮ ᱵᱟᱭ ᱨᱚᱲᱟ᱾ ᱚᱸᱰᱮ ᱠᱚ ᱜᱟᱞᱢᱟᱨᱟᱜ ᱠᱷᱟᱡ ᱫᱚ ᱮᱠᱮᱱ ᱤᱝᱞᱤᱥ ᱛᱮ, ᱥᱚᱝᱥᱠᱨᱤᱛ ᱛᱮ, ᱵᱟᱠᱷᱟᱡ ᱦᱤᱱᱫᱤ ᱛᱮ᱾ ᱟᱫᱚ ᱜᱟᱛᱮ ᱠᱚ, ᱩᱱ ᱡᱚᱠᱷᱚᱱ ᱦᱩᱰᱤᱧ ᱜᱤᱧ ᱛᱟᱦᱮᱸ ᱠᱟᱱ ᱛᱮ ᱤᱱᱟᱹᱜ ᱦᱤᱱᱫᱤ ᱛᱮ ᱨᱚᱲ ᱦᱚᱸ ᱵᱟᱹᱧ ᱵᱟᱲᱟᱭ ᱠᱟᱱ ᱛᱟᱦᱮᱱᱟ, ᱥᱚᱝᱥᱠᱨᱤᱛ ᱨᱚᱲ ᱦᱚᱸ ᱵᱟᱹᱧ ᱵᱟᱲᱟᱭ ᱠᱟᱱ ᱛᱟᱦᱮᱱᱟ, ᱟᱨ ᱤᱝᱞᱤᱥ ᱛᱮᱦᱚᱸ ᱵᱟᱹᱧ ᱵᱟᱲᱟᱭ ᱠᱟᱱ ᱛᱟᱦᱮᱱᱟ᱾ ᱟᱫᱚ ᱟᱞᱮ ᱠᱚ ᱧᱮᱞ ᱞᱮ ᱞᱟᱹᱜᱤᱫ ᱩᱠᱩ ᱩᱠᱩᱛᱮ ᱯᱟᱸᱪ ᱪᱷᱚᱭᱴᱤ ᱜᱟᱱ ᱢᱚᱱᱤᱴᱚᱨ ᱠᱚ ᱫᱚᱦᱚ ᱟᱠᱟᱫ ᱠᱚ ᱛᱟᱦᱮᱱᱟ᱾ ᱩᱱᱠᱩ ᱫᱚ ᱡᱟᱦᱟᱸᱭ ᱜᱮ ᱥᱟᱱᱛᱷᱟᱞᱤ ᱛᱮ, ᱟᱵᱚ ᱦᱚᱲ ᱵᱷᱟᱥᱟ ᱛᱮ ᱨᱚᱲ ᱠᱚ ᱟᱸᱡᱚᱢ ᱠᱚᱣᱟ, ᱩᱱᱠᱩ ᱫᱚ ᱧᱩᱛᱩᱢ ᱠᱚ ᱚᱞ ᱛᱟᱠᱚ ᱦᱟᱯᱮ ᱦᱟᱯᱮ ᱛᱮ, ᱟᱨ ᱢᱟᱥᱴᱚᱨ ᱴᱷᱮᱱ ᱠᱚ ᱡᱚᱢᱟᱭᱮᱫ ᱛᱟᱦᱮᱱᱟ᱾ ᱟᱨ ᱧᱤᱫᱟᱹ ᱫᱚᱠᱚ ᱛᱤᱸᱜᱩ ᱦᱚᱪᱚ ᱞᱮᱭᱟ ᱟᱨ ᱠᱚ ᱥᱟᱹᱡᱟᱹᱭ ᱞᱮᱭᱟ᱾ ᱟᱫᱚ ᱜᱟᱛᱮ ᱠᱚ, ᱨᱟᱡᱟᱠ ᱫᱤᱱ ᱤᱧᱟᱹᱜ ᱧᱩᱛᱩᱢ ᱫᱚᱠᱚ ᱚᱞᱮᱫ ᱛᱟᱦᱮᱱᱟ, ᱚᱠᱟ ᱫᱚᱠᱚ ᱞᱩᱛᱩᱨ ᱨᱮ ᱥᱟᱵ ᱠᱟᱛᱮ ᱠᱚ ᱫᱩᱲᱩᱵ ᱛᱤᱸᱜᱩ ᱦᱚᱪᱚᱭᱤᱧᱟᱹ, ᱚᱠᱟ ᱫᱚ ᱪᱚᱴ ᱛᱮᱠᱚ ᱡᱟᱸᱜᱟ ᱦᱚᱪᱚᱭᱤᱧᱟᱹ ᱟᱨ ᱞᱟᱛᱟᱨ ᱛᱮᱠᱚ ᱵᱚᱦᱚᱜ ᱦᱚᱪᱚᱭᱤᱧᱟᱹ, ᱟᱨ ᱚᱠᱟ ᱫᱚᱠᱚ ᱫᱟᱞᱮᱧᱟ᱾ ᱟᱫᱚ ᱜᱟᱛᱮ ᱠᱚ, ᱟᱹᱰᱤ ᱵᱷᱟᱵᱽᱱᱟᱧ ᱟᱹᱭᱠᱟᱹᱣᱮᱫ ᱛᱟᱦᱮᱱᱟ ᱡᱮ ᱤᱧ ᱥᱟᱱᱛᱷᱟᱞᱤ ᱛᱮ ᱨᱚᱲ ᱠᱟᱠᱷᱟᱱ ᱛᱮ ᱤᱱᱟᱹᱜ ᱥᱟᱹᱡᱟᱹᱭᱤᱧ ᱧᱟᱢ ᱮᱫᱟ᱾ ᱟᱫᱚ ᱜᱟᱛᱮ ᱠᱚ, ᱱᱤᱛᱤᱧ ᱦᱟᱨᱟᱭᱮᱱᱟ᱾ ᱟᱫᱚᱧ ᱢᱤᱫ ᱫᱤᱱᱤᱧ ᱦᱩᱫᱤᱥ ᱠᱮᱫᱟ, ᱦᱟᱯᱳᱭ ᱥᱮᱧ ᱥᱮᱸᱫᱽᱨᱟ ᱠᱟᱜ ᱞᱮᱜᱮ ᱱᱚᱣᱟ ᱫᱤᱥᱚᱢ ᱨᱮᱱᱟᱜ ᱡᱚᱛᱚ ᱠᱷᱚᱱ ᱨᱮᱸᱜᱮᱡ ᱨᱟᱡᱽᱡᱚ ᱫᱚ ᱚᱠᱟ ᱠᱟᱱᱟ᱾ ᱟᱫᱚ ᱜᱟᱛᱮ ᱠᱚ, ᱚᱱᱟᱨᱮ ᱵᱤᱦᱟᱨ ᱟᱨ ᱡᱷᱟᱲᱠᱷᱚᱸᱰ ᱧᱟᱢ ᱮᱱᱟ᱾ ᱟᱨ ᱵᱤᱦᱟᱨ ᱟᱨ ᱡᱷᱟᱲᱠᱷᱚᱸᱰ ᱨᱮᱦᱚᱸᱧ ᱦᱩᱫᱤᱥ ᱠᱮᱫᱟ, ᱥᱮᱸᱫᱽᱨᱟ ᱠᱮᱫᱟ ᱡᱮ ᱚᱠᱟ ᱠᱚ ᱡᱟᱭᱜᱟ ᱨᱮᱸᱜᱮᱡᱼᱟ᱾ ᱟᱫᱚ ᱜᱟᱛᱮ ᱠᱚ, ᱧᱮᱞ ᱠᱟᱛᱮ ᱟᱹᱰᱤ ᱢᱟᱹᱞᱩᱢ ᱤᱧ ᱟᱹᱭᱠᱟᱹᱣ ᱠᱮᱫᱟ, ᱥᱮᱧ ᱵᱷᱟᱵᱽᱱᱟ ᱦᱚᱸᱧ ᱵᱷᱟᱵᱽᱱᱟᱭᱮᱱᱟ ᱡᱮ ᱚᱠᱟ ᱠᱚ ᱡᱟᱭᱜᱟ ᱨᱮ ᱟᱵᱚ ᱦᱚᱲ ᱢᱮᱱᱟᱜ ᱵᱚᱱᱟ, ᱟᱹᱫᱤᱵᱟᱹᱥᱤ ᱢᱮᱱᱟᱜ ᱵᱚᱱᱟ, ᱚᱱᱟ ᱠᱚ ᱡᱟᱭᱜᱟ ᱜᱮ ᱨᱮᱸᱜᱮᱡᱼᱟ᱾ ᱟᱫᱚ ᱜᱟᱛᱮ ᱠᱚᱧ ᱢᱮᱱ ᱠᱮᱫᱟ, ᱱᱚᱣᱟ ᱫᱚ ᱪᱤᱠᱟᱛᱮ ᱦᱩᱭᱱᱟ? ᱮᱠᱮᱱ ᱟᱹᱫᱤᱵᱟᱹᱥᱤ ᱮᱨᱤᱭᱟ ᱜᱮ ᱪᱤᱠᱟᱛᱮᱞᱮ ᱨᱮᱸᱜᱮᱡ ᱮᱱᱟ? ᱛᱚ ᱜᱟᱛᱮ ᱠᱚ, ᱱᱚᱣᱟ ᱵᱟᱱᱟᱨ ᱨᱟᱡᱽᱡᱚ ᱨᱮ ᱚᱠᱟ ᱯᱟᱲᱦᱟᱭ ᱨᱮᱱᱟᱜ ᱢᱟᱫᱽᱫᱷᱚᱢ ᱠᱟᱱᱟ, ᱦᱤᱱᱫᱤ, ᱤᱝᱞᱤᱥ ᱟᱨ ᱵᱟᱝᱠᱷᱟᱱ ᱩᱨᱫᱩ᱾ ᱛᱚ ᱜᱟᱛᱮ ᱠᱚ, ᱟᱵᱚ ᱫᱚ ᱠᱟᱹᱴᱤᱡ ᱨᱮ ᱦᱚᱲ ᱛᱮᱵᱚᱱ ᱨᱚᱲ ᱮᱫᱟ, ᱥᱟᱱᱛᱷᱟᱞᱤ ᱛᱮᱵᱚᱱ ᱨᱚᱲ ᱮᱫᱟ, ᱟᱨ ᱯᱟᱲᱦᱟᱣ ᱫᱚ ᱦᱤᱱᱫᱤ ᱛᱮᱵᱚᱱ ᱯᱟᱲᱦᱟᱜ ᱠᱟᱱᱟ, ᱤᱝᱞᱤᱥ ᱛᱮᱵᱚᱱ ᱯᱟᱲᱦᱟᱜ ᱠᱟᱱᱟ᱾ ᱛᱚ ᱱᱚᱣᱟ ᱟᱵᱚ ᱠᱟᱹᱴᱤᱡ ᱨᱮ ᱵᱟᱵᱚᱱ ᱵᱩᱡᱷᱟᱹᱣ ᱜᱚᱫ ᱮᱫᱟ ᱪᱮᱫ ᱵᱚᱱ ᱯᱟᱲᱦᱟᱜ ᱠᱟᱱᱟ, ᱪᱮᱫ ᱫᱚ ᱵᱟᱝ᱾ ᱟᱫᱚ ᱚᱱᱟ ᱤᱭᱟᱹᱛᱮ ᱟᱵᱚᱣᱟᱜ ᱵᱩᱫᱽᱫᱷᱤ ᱨᱮᱱᱟᱜ ᱵᱤᱠᱟᱥ ᱟᱹᱰᱤ ᱠᱚᱢ ᱦᱩᱭᱩᱜ ᱠᱟᱱᱟ ᱚᱱᱟ ᱟᱫᱷᱟᱨ ᱛᱮ᱾ ᱟᱨ ᱚᱠᱟ ᱠᱚ ᱠᱤᱥᱟᱹᱬ ᱨᱟᱡᱽᱡᱚ ᱵᱷᱟᱨᱚᱛ ᱨᱮ ᱢᱮᱱᱟᱜᱼᱟ, ᱛᱟᱢᱤᱞᱱᱟᱰᱩ ᱢᱮᱱᱟᱜᱼᱟ, ᱢᱚᱦᱟᱨᱟᱥᱴᱨᱚ ᱢᱮᱱᱟᱜᱼᱟ, ᱜᱩᱡᱽᱨᱟᱴ ᱢᱮᱱᱟᱜᱼᱟ᱾ ᱛᱚ ᱚᱱᱟ ᱠᱚ ᱮᱨᱤᱭᱟ ᱨᱮᱢ ᱧᱮᱞ ᱞᱮᱠᱷᱟᱱ ᱩᱱᱠᱩ ᱫᱚ ᱟᱠᱚᱣᱟᱜ ᱵᱷᱟᱥᱟ, ᱟᱠᱚᱣᱟᱜ ᱚᱞ ᱛᱮᱠᱚ ᱯᱟᱲᱦᱟᱜ ᱠᱟᱱᱛᱮ ᱚᱠᱟ ᱚᱲᱟᱜ ᱨᱮᱠᱚ ᱨᱚᱲ ᱮᱫᱟ, ᱚᱲᱟᱜ ᱨᱮᱠᱚ ᱚᱞ ᱮᱫᱟ, ᱚᱱᱟᱜᱮ ᱥᱠᱩᱞ ᱨᱮᱠᱚ ᱪᱮᱫ ᱮᱫᱟ᱾ ᱛᱚ ᱩᱱᱠᱩᱣᱟᱜ ᱵᱩᱫᱷᱤ ᱟᱹᱰᱤ ᱩᱥᱟᱹᱨᱟ ᱵᱤᱠᱟᱥᱚᱜ ᱠᱟᱱᱟ᱾ ᱛᱚ ᱟᱵᱚ ᱵᱚᱱ ᱦᱩᱫᱤᱥᱟ ᱡᱮ ᱟᱹᱰᱤ ᱰᱷᱮᱨ ᱦᱚᱲ ᱦᱚᱸ ᱟᱵᱚ ᱦᱤᱱᱫᱤ ᱤᱝᱞᱤᱥ ᱯᱟᱲᱦᱟᱣ ᱠᱟᱛᱮ ᱱᱚᱠᱨᱤ ᱠᱚ ᱧᱟᱢ ᱠᱟᱫᱟ᱾ ᱛᱚ ᱜᱟᱛᱮ ᱠᱚ, ᱧᱟᱢ ᱠᱟᱜ ᱜᱮᱭᱟ ᱠᱚ, ᱢᱮᱱᱠᱷᱟᱱ ᱮᱠᱮᱱ ᱯᱟᱲᱦᱟᱣ ᱥᱩᱢᱩᱝ ᱛᱮᱫᱚ ᱵᱟᱝ, ᱩᱱᱠᱩ ᱫᱚ ᱟᱨᱟᱠᱥᱚᱱ ᱡᱚᱨᱟ ᱛᱮᱠᱚ ᱧᱟᱢ